ᱵᱞᱚᱠ᱾ ᱟᱹᱞᱤᱧ ᱫᱚᱞᱤᱧ ᱦᱩᱭᱩᱜ ᱠᱟᱱᱟ ᱠᱩᱲᱤᱭᱚᱱᱟ ᱵᱞᱚᱠ ᱠᱚᱢᱤᱴᱤ ᱨᱤᱱᱤᱡ ᱚᱞᱪᱤᱠᱤ ᱵᱷᱟᱥᱟ ᱯᱨᱚᱪᱟᱨᱚᱠ ᱯᱨᱚᱥᱟᱨᱚᱠ ᱥᱚᱵᱷᱟᱯᱚᱛᱤ᱾ ᱟᱵᱚ ᱪᱮᱫ ᱵᱚᱱ ᱟᱥᱟ ᱟᱠᱟᱫᱼᱟ ᱱᱚᱣᱟ ᱵᱚᱱ ᱵᱚᱱᱫ ᱞᱮᱠᱷᱟᱱ ᱫᱚ? ᱟᱵᱚ ᱱᱚᱣᱟ ᱵᱚᱱᱫ ᱨᱮᱱᱟᱜ ᱟᱥᱟ ᱛᱟᱵᱚᱱ ᱫᱚ ᱦᱩᱭᱩᱜ ᱠᱟᱱᱟ ᱟᱵᱚᱣᱟᱜ ᱵᱷᱟᱥᱟ, ᱥᱟᱱᱛᱟᱲᱤ ᱵᱷᱟᱥᱟ ᱚᱥᱴᱚᱢ ᱚᱱᱩᱪᱷᱮᱫ ᱨᱮ 22 ᱰᱤᱥᱮᱢᱵᱚᱨ 2003 ᱢᱚᱥᱤᱦᱟ ᱨᱮ ᱵᱷᱟᱨᱚᱛ ᱥᱚᱨᱠᱟᱨ ᱥᱤᱠᱨᱩᱛᱤ ᱮᱢᱟᱫ-ᱟᱭ᱾ ᱤᱱᱟᱹ ᱦᱤᱞᱳᱜ ᱠᱷᱚᱱ ᱟᱵᱚ ᱫᱚ ᱦᱩᱱᱟᱹᱝᱚᱜ ᱥᱟᱱᱛᱟᱲᱤ ᱵᱷᱟᱥᱟᱛᱮ ᱟᱵᱚᱨᱮᱱ ᱜᱤᱫᱟᱹᱨ ᱠᱚ ᱚᱞᱚᱜ ᱨᱮᱱᱟᱜ ᱟᱠᱚ ᱦᱚᱠ ᱠᱚ ᱧᱟᱢ ᱠᱮᱭᱟ ᱦᱩᱱᱟᱹᱝᱚᱜ᱾ ᱠᱤᱱᱛᱩ ᱟᱵᱚᱣᱟᱜ ᱵᱷᱟᱥᱟ ᱛᱮᱞᱜᱩ, ᱩᱨᱫᱩ, ᱦᱤᱱᱫᱤ, ᱵᱟᱝᱞᱟ ᱠᱚ ᱞᱮᱠᱟ ᱥᱚᱝᱠᱷᱟᱞᱚᱜᱷᱩᱥᱴᱷᱚ ᱵᱷᱟᱥᱟ ᱠᱟᱛᱮ ᱨᱮᱦᱚᱸ ᱟᱵᱚᱣᱟᱜ ᱥᱟᱱᱛᱟᱲᱤ ᱵᱷᱟᱥᱟ ᱤᱨᱟᱹᱞ ᱫᱷᱟᱯ ᱨᱮ ᱥᱮᱞᱮᱫ ᱟᱠᱟᱱ ᱨᱮᱦᱚᱸ ᱟᱵᱚᱣᱟᱜ ᱥᱚᱝᱠᱷᱟᱞᱚᱜᱷᱩ ᱵᱷᱟᱥᱟ ᱞᱮᱠᱟ ᱟᱵᱚᱣᱟᱜ ᱢᱟᱱᱱᱚᱛᱟ ᱵᱟᱠᱚ ᱮᱢᱟᱜ ᱠᱟᱱ ᱛᱟᱵᱚᱣᱟ᱾ ᱟᱨ ᱡᱟᱦᱟᱸ ᱜᱮ ᱥᱤᱴᱤ ᱠᱟᱛᱮ ᱢᱮᱱᱟᱜ ᱠᱚᱣᱟ, ᱥᱟᱱᱛᱟᱲᱤ ᱥᱤᱴᱤ ᱠᱟᱛᱮ ᱢᱮᱱᱟᱜ ᱠᱚᱣᱟ, ᱯᱤᱡᱤ ᱠᱟᱛᱮ ᱢᱮᱱᱟᱜ ᱠᱚᱣᱟ, ᱩᱱᱠᱩ ᱱᱤᱡᱩᱠᱛᱤ ᱵᱟᱠᱚ ᱮᱢᱟ ᱠᱚ ᱠᱟᱱᱟ᱾ ᱟᱨ ᱟᱵᱚᱣᱟᱜ ᱫᱷᱚᱨᱢᱚ ᱫᱚ ᱦᱩᱭᱩᱜ ᱠᱟᱱᱟ ᱥᱟᱨᱱᱟ ᱫᱷᱚᱨᱚᱢ, ᱠᱤᱱᱛᱩ ᱟᱵᱚ ᱡᱟᱦᱟᱸ ᱛᱤᱱᱟᱹᱝ ᱥᱟᱨᱱᱟ ᱫᱷᱚᱨᱚᱢ ᱵᱚᱱ ᱚᱞᱮᱫ ᱨᱮᱦᱚᱸ, ᱩᱱᱠᱩ ᱟᱵᱚᱣᱟᱜ ᱫᱷᱚᱨᱚᱢ ᱦᱮᱴᱟᱣ ᱜᱤᱰᱤ ᱠᱟᱛᱮ ᱟᱠᱚ ᱟᱵᱚᱣᱟᱜ ᱫᱷᱚᱨᱚᱢ ᱦᱤᱱᱫᱩ ᱫᱷᱚᱨᱚᱢ ᱢᱮᱱᱛᱮ ᱠᱚ ᱚᱞᱮᱫᱼᱟ᱾ ᱟᱫᱚ ᱱᱚᱣᱟ ᱫᱚ ᱫᱟᱹᱵᱤ ᱡᱩᱫᱤ ᱥᱚᱨᱠᱟᱨ ᱟᱡ ᱵᱟᱭ ᱢᱟᱱᱟᱣ ᱵᱟᱛᱟᱣ ᱛᱟᱵᱚᱱᱟ, ᱛᱟᱦᱚᱞᱮ ᱟᱞᱮ ᱚᱱᱤᱨᱫᱤᱥᱴᱚ ᱠᱟᱞ ᱜᱮ ᱱᱟᱦᱟᱜ ᱵᱚᱱᱫ ᱠᱟᱛᱮ ᱞᱮ ᱛᱟᱦᱮᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱮᱦᱮᱧ ᱱᱚᱣᱟ ᱞᱟᱭᱤᱵᱷ ᱴᱮᱞᱤᱠᱟᱥᱴ ᱨᱮ ᱥᱟᱱᱟᱢ ᱠᱷᱮᱨᱣᱟᱲ ᱠᱚᱴᱷᱮᱱ ᱟᱨᱫᱟᱥ ᱛᱟᱦᱮᱱ ᱠᱟᱱᱟ, ᱥᱚᱨᱠᱟᱨ ᱴᱷᱮᱱ ᱡᱟᱹᱨᱤ ᱞᱟᱹᱜᱤᱫ ᱫᱚ ᱟᱵᱚ ᱥᱟᱱᱟᱢ ᱥᱟᱱᱛᱟᱲ ᱵᱚᱭᱦᱟ ᱠᱚ, ᱱᱚᱣᱟ ᱚᱞᱪᱤᱠᱤ ᱫᱚᱨᱚᱫᱤᱭᱟᱹ ᱡᱟᱦᱟᱸ ᱜᱮ ᱢᱮᱱᱟᱜ ᱵᱚᱱᱟ, ᱡᱚᱛᱚ ᱠᱚᱜᱮ ᱱᱚᱝᱠᱟ ᱡᱟᱹᱨᱤ ᱵᱚᱱ ᱫᱚᱦᱚᱭᱟ ᱥᱚᱨᱠᱟᱨ ᱴᱷᱮᱱ, ᱟᱵᱚᱣᱟᱜ ᱚᱞ ᱡᱮᱢᱚᱱ ᱢᱟᱱᱱᱚᱛᱟᱭ ᱧᱟᱢ ᱢᱟ ᱱᱚᱣᱟ ᱵᱷᱟᱨᱚᱛ ᱫᱤᱥᱚᱢ ᱨᱮ᱾ ᱢᱟᱱᱱᱚᱛᱟ ᱵᱷᱟᱨᱚᱛ ᱫᱤᱥᱚᱢ ᱨᱮ ᱧᱟᱢ ᱥᱟᱞᱟᱜ ᱛᱮ ᱟᱵᱚᱣᱟᱜ ᱚᱞ ᱦᱚᱸ ᱴᱟᱠᱟ ᱯᱩᱭᱥᱟᱹ ᱨᱮ ᱪᱷᱟᱯᱟᱜ ᱞᱟᱹᱜᱤᱫ ᱡᱚᱛᱚ ᱦᱚᱲ ᱵᱚᱱ ᱨᱤᱠᱟᱹᱭᱟᱵᱚᱱ, ᱚᱱᱟ ᱞᱟᱹᱜᱤᱫ ᱦᱚᱸ ᱟᱵᱚ ᱢᱤᱢᱤᱫᱴᱤᱡ ᱛᱮ ᱡᱚᱛᱚ ᱟᱱᱫᱳᱞᱚᱱ ᱵᱚᱱ ᱪᱟᱹᱞᱩᱭᱟᱵᱚᱱ᱾ ᱜᱚᱢᱠᱮ, ᱱᱚᱣᱟ ᱨᱮ ᱟᱹᱵᱤᱱ ᱪᱮᱫ ᱵᱤᱱ ᱢᱮᱱᱮᱫᱼᱟ ᱢᱚᱛᱚ? ᱢᱚᱛᱚ ᱫᱚ ᱯᱩᱨᱟᱹ ᱟᱹᱞᱤᱧ ᱢᱚᱛᱚ ᱯᱩᱨᱟᱹ ᱞᱤᱧ ᱮᱢᱮᱫᱼᱟ᱾ ᱟᱪᱪᱷᱟ ᱵᱤᱴᱤ, ᱟᱹᱵᱤᱱ ᱞᱟᱹᱭ ᱵᱤᱱ ᱥᱮ, ᱟᱵᱚ ᱱᱚᱣᱟ ᱪᱮᱫ ᱠᱷᱟᱹᱛᱤᱨ ᱵᱚᱱ ᱛᱮᱦᱮᱧ ᱵᱚᱱ ᱵᱚᱱᱫᱮᱜᱼᱟ? ᱛᱮᱦᱮᱧ ᱟᱵᱚ ᱵᱚᱱ ᱵᱚᱱᱫᱮᱜᱼᱟ ᱡᱮ ᱡᱚᱛᱚ ᱵᱷᱟᱥᱟ ᱛᱮ ᱡᱚᱛᱚ ᱦᱚᱲ ᱠᱚ ᱯᱟᱲᱦᱟᱜ ᱠᱟᱱᱟ᱾ ᱟᱵᱚᱣᱟᱜ ᱱᱚᱣᱟ ᱚᱞ ᱪᱤᱠᱤ ᱛᱮ ᱟᱵᱚᱨᱮᱱ ᱡᱟᱦᱟᱸ ᱜᱮ ᱢᱮᱱᱟᱜ ᱠᱚᱣᱟ, ᱜᱤᱫᱽᱨᱟᱹ ᱠᱚᱠᱚ ᱚᱞ ᱯᱟᱲᱦᱟᱣ ᱠᱟᱱᱟ, ᱥᱮᱪᱮᱫ ᱡᱚᱛᱚ ᱤᱭᱟᱹ ᱛᱮᱠᱚ ᱚᱞ ᱯᱟᱲᱦᱟᱣ ᱫᱟᱲᱮᱭᱟᱜᱼᱟ, ᱠᱤᱱᱛᱩ ᱱᱚᱣᱟ ᱟᱵᱚᱣᱟᱜ ᱚᱞ ᱪᱤᱠᱤ ᱛᱮ ᱵᱟᱠᱚ ᱚᱞ ᱫᱟᱲᱮᱭᱟᱜ ᱠᱟᱱᱟ, ᱠᱤ ᱯᱟᱲᱦᱟᱣ ᱦᱚᱸ ᱵᱟᱠᱚ ᱯᱟᱲᱦᱟᱣ ᱫᱟᱲᱮᱭᱟᱜ ᱠᱟᱱᱟ᱾ ᱱᱤᱛ ᱜᱮᱠᱚ ᱠᱩᱞᱤ ᱠᱮᱫ ᱞᱤᱧᱟ ᱜᱮᱴ ᱥᱟᱢᱟᱝ ᱨᱮ, "ᱱᱚᱣᱟ ᱫᱚ ᱪᱮᱫ ᱚᱞ ᱠᱟᱱᱟ?" ᱟᱫᱚ ᱞᱤᱧ ᱢᱮᱛᱟ ᱠᱚ ᱠᱟᱱᱟ, "ᱱᱚᱣᱟ ᱠᱷᱟᱹᱛᱤᱨ ᱜᱮᱛᱚ ᱞᱮ ᱵᱚᱱᱫ ᱮᱜᱼᱟ᱾" ᱟᱹᱰᱤ ᱟᱹᱰᱤ ᱥᱟᱨᱦᱟᱣ᱾ ᱥᱟᱱᱛᱟᱲ ᱜᱤᱫᱽᱨᱟᱹ ᱫᱚ ᱯᱩᱭᱞᱩ ᱟᱡᱟᱜ ᱦᱩᱭᱩᱜ ᱠᱟᱱ ᱛᱟᱭᱟ ᱥᱟᱱᱛᱟᱲ ᱚᱞ, ᱡᱟᱱᱟᱢ ᱟᱲᱟᱝ᱾ ᱡᱟᱱᱟᱢ ᱟᱲᱟᱝ ᱛᱮᱜᱮ ᱢᱤᱫᱴᱟᱝ ᱥᱟᱱᱛᱟᱲ ᱜᱤᱫᱽᱨᱟᱹᱭ ᱚᱞ ᱫᱟᱲᱮᱭᱟᱜᱼᱟ᱾ ᱥᱟᱱᱛᱟᱲ ᱨᱮᱱᱟᱜ ᱴᱨᱟᱱᱥᱞᱮᱴ ᱩᱲᱤᱭᱟ ᱛᱮ ᱪᱟᱞᱟᱜ ᱵᱤᱫᱟᱹᱞ ᱛᱮ ᱵᱟᱝᱞᱟ ᱛᱮ, ᱦᱤᱱᱫᱤ ᱛᱮ, ᱤᱝᱞᱤᱥ ᱛᱮ ᱪᱟᱞᱟᱣ ᱞᱮᱱ ᱵᱤᱫᱟᱹᱞ ᱫᱚ ᱟᱹᱰᱤ ᱡᱳᱨᱮ ᱟᱸᱴᱚᱜ ᱠᱟᱱᱟ᱾ ᱱᱚᱣᱟ ᱫᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱢᱟᱥᱮ ᱵᱤᱴᱤ, ᱟᱹᱵᱤᱱ ᱞᱟᱹᱭ ᱵᱤᱱ᱾ ସାଇକେଲ ଗା ବାହାରେ ଅଛି ପରା, ସବୁ ଛୁଆମାନଙ୍କର। ସେମାନେ ଥାଉ, ତାଙ୍କ ବହି ବସ୍ତାନି ଗା ଅଛି ସେଠି। ᱟᱞᱮ ᱫᱚ ᱱᱚᱣᱟ ᱞᱟᱹᱜᱤᱫ ᱞᱮ ᱵᱚᱱᱫ ᱮᱜᱼᱟ ᱠᱤ ᱱᱚᱣᱟ ᱥᱟᱱᱛᱟᱲᱤ ᱵᱷᱟᱥᱟ ᱟᱵᱚ ᱥᱚᱨᱠᱟᱨᱮ ᱞᱟᱹᱜᱩ ᱛᱟᱵᱚᱱ᱾ ଖରାରେ ଛିଡ଼ା ହେବେ, ବହି ବସ୍ତାନି ଗା ଅଛି ନା। ଆପଣ ତ କହିଦେଲେ ତ, ଆପଣ ଛାଡ଼ିଦେଲେ ତ ସବୁ ହେଇଯିବ। ନା, ନା, ଏକାଥରେ ତମେ ଯାଉନ, ସବୁ ପିଲାକୁ ବାହାର କରିଦେବ। କହିଦେଲେ ତ କାମ ଶେଷ। ଆମେ ଛୁଟି କରିପାରିବାନି, ଆମର ପାୱାର ନାହିଁ। ତମେ ଯିବ କହିବ ଛୁଟି, ଛୁଆ ଯାଅ, ହେଲା, ଆମେ ଛୁଆମାନଙ୍କୁ ବାହାର କରିପାରିବାନି। ତୁମେ ତ ଭିତରକୁ ଯାଉନ। ହଁ, ତମେ ତ ଭିତରକୁ ଯାଉନ। ଯାଇଥିଲେ, ବାହାରୁନାହାନ୍ତି ଛୁଆ। ଆମେ କିସ କରିପାରିବା? ଆମେ ତ କହୁଛୁ ବାରମ୍ବାର। ଆଉ ଆମେ କୁଆଡ଼େ ବି ହେଇପାରୁନି ବାହାରେ। ᱜᱚᱢᱠᱮ, ᱟᱹᱵᱤᱱ ᱠᱟᱹᱴᱤᱡ ᱱᱟᱥᱮᱱᱟᱜ ᱞᱟᱹᱭ ᱵᱤᱱ ᱥᱮ᱾ ᱛᱮᱦᱮᱧ ᱪᱮᱫ ᱠᱷᱟᱹᱛᱤᱨ ᱵᱚᱱ ᱵᱚᱱᱫ ᱮᱜᱼᱟ?